ᱡᱚᱦᱟᱨ ᱜᱮ ᱜᱟᱛᱮ ᱠᱚ, ᱱᱚᱣᱟ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱱᱚᱣᱟ ᱟᱹᱪᱩᱨ ᱵᱮᱞᱟ ᱨᱮ ᱢᱤᱫ ᱡᱟᱭᱜᱟᱧ ᱦᱮᱡ ᱟᱠᱟᱱᱟ᱾ ᱵᱟᱲᱟᱭ ᱜᱮᱭᱟ ᱯᱮ, ᱯᱷᱩᱴᱵᱚᱞ ᱞᱟᱵᱷᱟᱨ ᱠᱟᱹᱱᱟᱹᱧ, ᱟᱨ ᱚᱱᱟ ᱠᱷᱟᱱᱛᱮ ᱯᱷᱩᱴᱵᱚᱞ ᱠᱷᱮᱞᱟ ᱧᱮᱞᱤᱧ ᱦᱮᱡ ᱟᱠᱟᱱᱟ, ᱟᱨ ᱥᱟᱶᱛᱮ ᱟᱯᱮ ᱦᱚᱸᱧ ᱧᱮᱞ ᱦᱚᱪᱚ ᱯᱮᱭᱟ ᱢᱮᱱᱛᱮ ᱟᱥ ᱠᱟᱱᱟ, ᱠᱩᱨᱩᱢᱩᱴᱩᱭᱟᱹᱧ ᱟᱯᱮᱧ ᱧᱮᱞ ᱦᱚᱪᱚ ᱯᱮᱭᱟ᱾ ᱟᱨ ᱱᱚᱣᱟ ᱴᱷᱟᱹᱭ ᱫᱚ ᱦᱩᱭᱩᱜ ᱠᱟᱱᱟ ᱥᱟᱱᱛᱟᱞ ᱠᱚᱞᱚᱱᱤ ᱨᱮᱭᱟᱜ ᱥᱤᱞᱯᱩᱨ ᱟᱛᱳ ᱨᱮ᱾ ᱟᱫᱚ ᱧᱮᱞ ᱦᱚᱪᱚ ᱵᱚᱱᱟ ᱢᱤᱫ ᱜᱷᱟᱹᱲᱤᱡ ᱛᱟᱭᱚᱢ ᱠᱷᱟᱱ ᱜᱮ᱾ ᱟᱫᱚ ᱚᱱᱟᱛᱮ ᱱᱮᱦᱚᱨᱤᱧ ᱫᱚᱦᱚᱭᱫᱟ ᱡᱮᱢᱚᱱ ᱱᱚᱣᱟ ᱵᱷᱤᱰᱤᱭᱳ ᱦᱚᱸ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ, ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱦᱟᱸᱜ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱡᱩᱫᱤ ᱡᱟᱦᱟᱸᱭ ᱱᱚᱣᱟ ᱤᱧᱟᱹᱜ ᱪᱮᱱᱮᱞ ᱨᱮ ᱡᱩᱫᱤ ᱯᱮ ᱱᱟᱣᱟ ᱠᱷᱟᱱ ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵᱽ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱤᱫ ᱵᱞᱚᱜ ᱠᱚᱯᱮ ᱧᱮᱞ ᱫᱟᱲᱮᱭᱟᱜᱼᱟ ᱥᱮ ᱵᱷᱤᱰᱤᱭᱳ ᱠᱚᱧ ᱧᱮᱞ ᱦᱚᱪᱚ ᱫᱟᱲᱮᱭᱟᱯᱮ᱾ ᱛᱚ ᱜᱟᱛᱮ ᱠᱚ, ᱫᱮᱞᱟ ᱛᱚᱵᱮ ᱛᱮᱦᱮᱧᱟᱜ ᱵᱞᱚᱜ ᱫᱚᱵᱚᱱ ᱮᱦᱚᱵ ᱠᱟᱜ ᱨᱮᱜᱮ᱾ ᱛᱚ ᱜᱟᱛᱮ ᱠᱚ, ᱦᱚᱸᱜᱼᱚ ᱱᱚᱰᱮ ᱠᱟᱱ ᱜᱮᱭᱟ ᱯᱷᱤᱞᱰ ᱫᱚ, ᱟᱨ ᱠᱷᱮᱞᱟ ᱫᱚ ᱪᱟᱞᱟᱜ ᱠᱟᱱᱟ᱾ ᱱᱤᱛᱚᱜ ᱯᱨᱟᱭ ᱱᱚᱜᱼᱚᱭ 2:30 ᱵᱟᱡᱟᱭᱮᱱᱟ᱾ ᱟᱫᱚ ᱵᱟᱹᱧ ᱵᱟᱰᱟᱭᱟ ᱚᱠᱟᱴᱟᱜ ᱠᱷᱮᱞᱟ ᱪᱟᱞᱟᱜ ᱠᱟᱱᱟ ᱱᱟᱦᱟᱜ, ᱟᱫᱚ ᱠᱷᱮᱞᱟᱧ ᱧᱮᱞ ᱦᱚᱪᱚ ᱵᱚᱱᱟ᱾ ᱦᱟᱭ, ᱱᱚᱜᱼᱚ ᱱᱚᱝᱠᱟ, ᱟᱨ ᱱᱚᱜᱼᱚ ᱱᱚᱰᱮ ᱠᱟᱱᱟ ᱯᱷᱤᱞᱰ ᱫᱚ᱾ ᱟᱨ ᱥᱟᱹᱨᱤᱜᱮ ᱟᱹᱰᱤ ᱫᱩᱨᱩᱢ ᱫᱩᱨᱩᱢ ᱜᱮ ᱦᱚᱲ ᱫᱚᱠᱚ ᱡᱟᱣᱨᱟ ᱠᱟᱱᱟ, ᱧᱮᱞᱚᱜ ᱠᱟᱱᱟ ᱵᱚᱱ ᱵᱮᱲᱦᱟᱭ ᱛᱮᱠᱚ ᱫᱩᱲᱩᱵ ᱟᱹᱪᱩᱨ ᱠᱟᱱᱟ᱾ ᱟᱫᱚ ᱚᱱᱠᱟ᱾ ᱪᱮᱫ ᱞᱮᱠᱟ? ᱠᱟᱱᱟ ᱵᱚᱱ ᱠᱟᱹᱥᱤᱵᱟᱲᱤ ᱤᱭᱩᱱᱤᱭᱚᱱ FC᱾ ᱟᱨ ᱱᱩᱠᱩ ᱛᱟᱞᱟᱨᱮ ᱟᱹᱰᱤ ᱜᱷᱟᱴᱟᱢᱟᱨ ᱠᱷᱮᱞᱟ ᱦᱩᱭᱩᱜᱼᱟ, ᱯᱷᱟᱭᱱᱟᱞ ᱨᱟᱣᱩᱱᱰ᱾ ᱟᱨ ᱧᱮᱞᱮᱫ ᱠᱟᱱ ᱜᱮᱭᱟᱵᱚᱱ, ᱟᱹᱰᱤ ᱢᱚᱡᱽ ᱢᱚᱡᱽ ᱠᱚ ᱵᱟᱱᱟᱨ ᱫᱚᱞ ᱨᱮᱱ ᱟᱹᱰᱤ ᱢᱚᱡᱽ ᱠᱚ ᱪᱷᱟᱠᱟᱣ ᱥᱟᱨᱮᱡ ᱠᱟᱱᱟ, ᱟᱹᱰᱤ ᱢᱚᱡᱽ ᱠᱚ ᱥᱟᱯᱲᱟᱣ ᱠᱟᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱯᱷᱤᱞᱰ ᱛᱮᱠᱚ ᱮᱱᱴᱨᱤᱭᱮᱫᱟ᱾ ᱯᱷᱤᱞᱰ ᱨᱮ ᱚᱠᱚᱭ ᱠᱚ ᱵᱚᱱ ᱧᱮᱞᱮᱫ ᱠᱚ, ᱥᱴᱮᱡ ᱥᱟᱢᱱᱮ ᱨᱮ ᱠᱚ ᱞᱟᱭᱤᱱ ᱠᱟᱱ, ᱛᱤᱸᱜᱩ ᱠᱟᱱ, ᱯᱷᱟᱭᱱᱟᱞ ᱠᱷᱮᱞᱟ ᱠᱷᱮᱞᱟᱭ ᱞᱟᱹᱜᱤᱫ ᱩᱫᱩᱜ ᱵᱚᱱ ᱞᱟᱹᱜᱤᱫ ᱛᱮ ᱜᱨᱤᱱ ᱵᱷᱮᱞᱤ FC ᱡᱚᱢᱫᱩᱣᱟᱹᱨ ᱵᱷᱟᱨᱥᱮᱥ ᱠᱟᱹᱥᱤᱭᱟᱵᱟᱲᱤ ᱤᱭᱩᱱᱤᱭᱚᱱ FC, ᱱᱩᱠᱩ ᱛᱟᱞᱟᱨᱮ ᱯᱷᱟᱭᱱᱟᱞ ᱠᱷᱮᱞᱟ ᱦᱩᱭᱩᱜᱼᱟ᱾ ᱟᱨ ᱚᱱᱟ ᱤᱭᱟᱹᱛᱮ ᱡᱟᱦᱟᱸ ᱨᱮ ᱢᱮᱱᱟᱜ ᱯᱮ ᱛᱤᱱᱟᱹᱜ ᱵᱚᱞ ᱠᱷᱮᱞᱟ, ᱯᱷᱟᱭᱱᱟᱞ ᱠᱷᱮᱞᱟ ᱧᱮᱞ ᱞᱟᱹᱜᱤᱫ ᱥᱚᱵ ᱱᱚᱛᱮ ᱵᱚᱱ ᱦᱮᱡ ᱥᱩᱨᱩᱜᱼᱟ, ᱠᱷᱮᱞᱟ ᱵᱚᱱ ᱧᱮᱞᱟ ᱡᱮᱢᱚᱱ ᱢᱚᱡᱽ ᱛᱮ᱾ ᱦᱮᱞᱳ, ᱱᱚᱣᱟ ᱦᱮᱞᱳ, ᱦᱮᱞᱳ᱾ ᱢᱟᱹᱡᱷᱤ, ᱤᱧ ᱧᱟᱢ ᱠᱤᱧ ᱛᱚᱵᱮ ᱵᱟᱝ? ᱚᱠᱚᱭ ᱵᱚᱞᱟ ᱱᱤᱛᱚᱜ? ᱦᱮᱞᱳ᱾ AWDC ᱨᱮᱱ EM ᱥᱮᱱᱮᱥ ᱦᱮᱢᱵᱨᱚᱢ ᱢᱚᱦᱟᱥᱚᱭ ᱠᱚᱢ ᱥᱚᱢᱚᱭ ᱨᱮ ᱠᱚᱢ ᱠᱟᱛᱷᱟ ᱛᱮ ᱱᱩᱠᱩ ᱵᱩᱡᱷᱟᱹᱣ ᱠᱚ ᱞᱟᱹᱜᱤᱫ ᱟᱨ ᱛᱮᱦᱮᱧᱟᱜ ᱯᱷᱟᱭᱱᱟᱞ ᱠᱷᱮᱞᱟ ᱢᱩᱪᱟᱹᱫ ᱠᱟᱜ ᱞᱟᱹᱜᱤᱫ ᱱᱤᱛ ᱥᱟᱨᱦᱟᱣ ᱤᱧ ᱮᱢᱟᱭ ᱠᱟᱱᱟ ᱟᱵᱚᱨᱮᱱ ᱱᱚᱣᱟ ᱮᱵᱷᱮᱱ ᱥᱴᱟᱨ ᱠᱞᱟᱵᱽ ᱨᱮᱱ ᱯᱨᱮᱥᱤᱰᱮᱱᱴ ᱢᱚᱦᱟᱥᱚᱭ, ᱥᱟᱶᱛᱮ ᱛᱮᱦᱮᱧ ᱥᱮᱴᱮᱨ ᱢᱮᱱᱟᱭ ᱮᱵᱷᱮᱱ ᱥᱴᱟᱨ ᱨᱮᱱ ᱥᱮᱠᱨᱮᱴᱟᱨᱤ ᱢᱚᱦᱟᱥᱚᱭ, ᱥᱟᱶᱛᱮ ᱱᱚᱰᱮ ᱯᱮᱲᱟ ᱞᱮᱠᱟᱛᱮ ᱥᱮᱴᱮᱨ ᱢᱮᱱᱟᱜ ᱠᱚ ᱟᱴᱷᱚᱞᱜᱚᱲᱤ ᱨᱮᱱ ᱮ ᱥᱚᱨᱮᱱ ᱢᱚᱦᱟᱥᱚᱭ, ᱥᱟᱶᱛᱮ ᱱᱚᱰᱮ ᱥᱮᱴᱮᱨ ᱢᱮᱱᱟᱭ ᱵᱤ ᱠᱚᱨᱢᱚᱠᱟᱨ ᱢᱚᱦᱟᱥᱚᱭ, ᱥᱟᱶᱛᱮ ᱱᱚᱰᱮ ᱥᱮᱴᱮᱨ ᱢᱮᱱᱟᱭ ᱯᱟᱥᱴᱚᱨ, ᱟᱨ ᱥᱟᱶᱛᱮ ᱱᱚᱰᱮ ᱥᱮᱴᱮᱨ ᱢᱮᱱᱟᱭ ᱨᱟᱸᱜᱟᱯᱟᱲᱟ NLC ᱢᱟᱱᱰᱤ ᱨᱮᱱ ᱦᱟᱯᱲᱟᱢ ᱢᱟᱦᱟᱥᱚᱭ, ᱟᱨ ᱥᱟᱶᱛᱮ ᱱᱚᱰᱮ ᱥᱮᱴᱮᱨ ᱢᱮᱱᱟᱭ ᱱᱤᱭᱟᱹ ᱥᱤᱞᱯᱩᱨ ᱟᱛᱳ ᱨᱮᱱ ᱜᱟᱶᱵᱩᱲᱟ ᱢᱟᱦᱟᱥᱚᱭ, ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱡᱚᱦᱟᱨ᱾ ᱟᱨ ᱛᱮᱦᱮᱧ ᱱᱚᱰᱮ ᱛᱤᱱᱟᱹᱜ ᱫᱚ ᱛᱮᱦᱮᱧᱟᱜ ᱠᱷᱮᱞᱟ ᱨᱮ ᱚᱠᱚᱭ ᱠᱚ ᱡᱤᱛᱠᱟᱹᱨ ᱟᱠᱟᱱ, ᱢᱮᱛᱟᱜ ᱢᱮ ᱯᱷᱟᱭᱱᱟᱞ ᱨᱮᱠᱚ ᱨᱟᱠᱟᱵ ᱟᱠᱟᱱ, ᱥᱟᱨᱦᱟᱣᱤᱧ ᱮᱢᱟᱠᱚ ᱠᱟᱱᱟ᱾ ᱢᱚᱡᱽ ᱠᱚ ᱠᱷᱮᱞᱟ ᱠᱮᱫᱟ, ᱢᱚᱡᱽ ᱠᱚ ᱠᱷᱮᱞᱟ ᱠᱮᱫ ᱥᱮᱫ ᱞᱮᱠᱟᱛᱮ ᱛᱮᱦᱮᱧ ᱟᱠᱚᱣᱟᱜ ᱚᱠᱟᱴᱟᱜ ᱫᱚ ᱡᱤᱛᱠᱟᱹᱨ ᱦᱟᱛᱟᱣ ᱦᱟᱢᱮᱴ ᱞᱟᱹᱜᱤᱫ ᱠᱚ ᱥᱮᱴᱮᱨ ᱟᱠᱟᱱᱟ᱾ ᱱᱚᱣᱟ ᱥᱟᱶ ᱥᱮᱞᱮᱫ ᱛᱮ ᱟᱵᱚᱣᱟᱜ ᱱᱚᱣᱟ ᱠᱷᱮᱞᱟ ᱥᱮᱫ ᱡᱮᱢᱚᱱ ᱞᱟᱦᱟ ᱫᱚ ᱟᱭᱢᱟ ᱞᱮᱠᱟ ᱛᱮᱵᱚᱱ ᱠᱷᱮᱞᱟᱭᱮᱫ ᱛᱟᱦᱮᱱᱟ, ᱢᱮᱱᱠᱷᱟᱱ ᱱᱤᱛᱚᱜ ᱫᱚ ᱯᱨᱚᱯᱷᱮᱥᱚᱱᱟᱞ ᱞᱮᱠᱟ ᱛᱮᱦᱚᱸ ᱵᱚᱱ ᱠᱷᱮᱞᱟ ᱫᱟᱲᱮᱭᱟᱜᱼᱟ᱾ ᱟᱨ ᱚᱱᱟ ᱥᱮᱫ ᱞᱮᱠᱟᱛᱮ ᱟᱵᱚᱣᱟᱜ ᱪᱟᱹᱠᱨᱤ ᱡᱤᱭᱚᱱ ᱥᱮ ᱮᱢᱟᱱ ᱛᱮᱭᱟᱜ ᱨᱮᱦᱚᱸ ᱟᱵᱚ ᱦᱤᱸᱥ ᱵᱚᱱ ᱦᱟᱛᱟᱣ ᱫᱟᱲᱮᱭᱟᱜ ᱠᱟᱱᱟ᱾ ᱟᱫᱚ ᱱᱤᱭᱟᱹᱜᱤᱧ ᱢᱮᱱᱟ ᱡᱮ ᱛᱤᱱᱟᱹᱜ ᱠᱷᱮᱞᱳᱰᱤᱭᱟᱹ ᱛᱮᱦᱮᱧ ᱠᱚ ᱛᱟᱦᱮᱸ ᱠᱟᱱ, ᱡᱚᱛᱚ ᱠᱚᱜᱮ ᱥᱟᱨᱦᱟᱣᱤᱧ ᱮᱢᱟᱠᱚ ᱠᱟᱱᱟ, ᱪᱮᱫᱟᱜ ᱡᱮ ᱟᱠᱚᱣᱟᱜ ᱫᱟᱢᱟᱱᱟᱜ ᱥᱚᱢᱚᱭ ᱠᱚ ᱵᱤᱛᱟᱹᱣ ᱠᱟᱛᱮ ᱨᱮᱦᱚᱸ ᱛᱮᱦᱮᱧ ᱱᱚᱰᱮᱱᱟᱜ ᱡᱮᱢᱚᱱ ᱱᱚᱣᱟ ᱯᱷᱟᱭᱱᱟᱞ ᱠᱷᱮᱞᱟ ᱨᱮ ᱢᱚᱡᱽ ᱛᱮᱯᱮ ᱠᱷᱮᱞᱟᱭ ᱛᱟᱵᱚᱱ, ᱢᱚᱡᱽ ᱡᱮᱢᱚᱱ ᱟᱯᱮᱭᱟᱜ ᱥᱳ ᱢᱚᱡᱽ ᱦᱩᱭᱩᱜ ᱛᱟᱯᱮ, ᱚᱱᱟ ᱞᱟᱹᱜᱤᱫ ᱟᱥᱤᱧ ᱫᱚᱦᱚ ᱠᱮᱫᱟ᱾ ᱟᱨ ᱥᱟᱨᱮᱡᱟᱜ ᱫᱤᱱ ᱨᱮ ᱟᱞᱮ AWDC ᱠᱷᱚᱱ ᱦᱚᱸ ᱱᱚᱣᱟ ᱠᱷᱮᱞᱟ ᱞᱟᱹᱜᱤᱫ ᱛᱮ, ᱠᱷᱮᱞᱟ ᱡᱚᱜᱚᱛ ᱨᱮ ᱢᱤᱫ ᱵᱟᱨ ᱥᱠᱤᱢ ᱞᱮ ᱟᱲᱟᱜᱟ, ᱚᱱᱟ ᱨᱮᱦᱚᱸ ᱟᱯᱮ ᱦᱤᱸᱥ ᱦᱟᱛᱟᱣ ᱛᱟᱵᱚᱱ ᱯᱮ᱾ ᱟᱭᱢᱟ ᱥᱟᱨᱦᱟᱣ ᱡᱚᱦᱟᱨ ᱮᱢᱟᱵᱚᱱ ᱛᱩᱞᱩᱡ ᱤᱧᱟᱹᱜ ᱠᱷᱟᱴᱚ ᱜᱟᱯᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾ ᱤᱭᱩᱱᱤᱭᱚᱱ FC ᱛᱟᱞᱟᱨᱮ᱾ ᱛᱚ ᱱᱤᱛᱚᱜ ᱟᱹᱰᱤ ᱨᱟᱯᱴᱷᱟ ᱨᱟᱯᱴᱷᱤ ᱠᱷᱮᱞᱟ ᱦᱩᱭᱩᱜᱼᱟ, ᱚᱱᱟᱛᱮ ᱫᱚᱨᱥᱚᱠ ᱠᱚ ᱫᱟᱹᱜᱤ ᱠᱷᱚᱡ ᱠᱚ ᱧᱮᱞ ᱫᱟᱲᱮ ᱠᱚ ᱠᱟᱱᱟ ᱵᱚᱱ ᱛᱮᱦᱮᱧᱟᱜ ᱱᱚᱣᱟ ᱠᱷᱮᱞᱟ ᱧᱮᱞ ᱨᱮ ᱦᱚᱸᱜᱼᱚ ᱱᱚᱝᱠᱟ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱱᱚᱝᱠᱟ ᱟᱹᱰᱤ ᱢᱚᱡᱽ ᱦᱤᱸᱥ ᱠᱚ ᱦᱟᱛᱟᱣ ᱠᱟᱜ ᱛᱮᱦᱮᱧ ᱱᱚᱣᱟ ᱠᱷᱮᱞᱟ ᱧᱮᱞ ᱞᱟᱹᱜᱤᱫ ᱛᱮ, ᱟᱨ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱛᱮᱦᱮᱧ ᱱᱚᱣᱟ ᱠᱷᱮᱞᱟ ᱧᱮᱞ ᱞᱟᱹᱜᱤᱫ ᱛᱮ ᱦᱚᱸ ᱚᱱᱠᱟ ᱟᱠᱚ ᱟᱠᱚᱣᱟᱜ ᱥᱤᱴ ᱨᱮ ᱟᱹᱰᱤ ᱢᱚᱡᱽ ᱫᱩᱲᱩᱵ ᱯᱟᱱᱛᱮ ᱠᱟᱛᱮ ᱟᱹᱰᱤ ᱥᱨᱤᱝᱠᱷᱚᱞᱟ ᱵᱷᱟᱵᱮ ᱥᱮ ᱥᱟᱱᱛᱤ ᱵᱷᱟᱵᱮ ᱥᱮ ᱟᱹᱰᱤ ᱥᱩᱠ ᱛᱮ ᱛᱮᱦᱮᱧᱟᱜ ᱱᱚᱣᱟ ᱵᱚᱞ ᱠᱷᱮᱞᱟ ᱠᱚ ᱧᱮᱧᱮᱞ ᱠᱟᱱᱟ᱾ ᱚᱱᱠᱟ ᱟᱹᱰᱤ ᱜᱟᱫᱮᱞ ᱜᱮ, ᱟᱹᱰᱤ ᱦᱤᱭᱩᱡᱽ ᱜᱮᱫᱟᱨᱤᱝ ᱜᱮ ᱦᱩᱭ ᱠᱟᱱᱟ ᱥᱟᱹᱨᱤᱜᱮ ᱱᱚᱣᱟ ᱟᱱᱰᱟᱨ ᱱᱚᱠᱟᱣᱩᱴ ᱯᱷᱩᱴᱵᱚᱞ ᱴᱩᱨᱱᱟᱢᱮᱱᱴ, ᱚᱠᱟ ᱫᱚ ᱥᱤᱞᱯᱩᱨ ᱵᱚᱞ ᱴᱟᱺᱰᱤ ᱨᱮ ᱚᱨᱟᱢ ᱟᱠᱟᱱ᱾ ᱟᱨ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱠᱷᱮᱞᱟ ᱦᱚᱸ ᱟᱹᱰᱤ ᱜᱷᱟᱴᱟᱢᱟᱨ ᱜᱮ ᱧᱮᱞᱚᱜ ᱪᱟᱞᱟᱜ ᱠᱟᱱᱟ᱾ ᱧᱮᱞ ᱛᱷᱚᱲᱟ ᱜᱟᱱ ᱢᱟ ᱛᱷᱚᱲᱟ ᱞᱟᱹᱜᱤᱫ ᱛᱮ ᱵᱟᱝ ᱜᱳᱞ ᱞᱮᱱᱟ᱾ ᱟᱨ ᱦᱚᱸᱜᱼᱚ ᱱᱚᱝᱠᱟ ᱥᱟᱹᱨᱤᱜᱮ ᱜᱚᱜᱚ ᱫᱤᱫᱤ ᱢᱟᱹᱭ ᱵᱤᱴᱤ ᱛᱟᱠᱚ ᱟᱹᱰᱤ ᱢᱚᱡᱽ, ᱟᱹᱰᱤ ᱢᱚᱡᱽ ᱥᱟᱡᱟᱣ ᱥᱟᱯᱲᱟᱣ ᱠᱟᱛᱮ ᱛᱮᱦᱮᱧ ᱱᱚᱣᱟ ᱠᱷᱮᱞᱟ ᱧᱮᱞ ᱞᱟᱹᱜᱤᱫ ᱚᱱᱠᱟ ᱦᱤᱸᱥ ᱠᱚ ᱦᱟᱛᱟᱣ ᱠᱟᱜᱼᱟ᱾ ᱧᱮᱞ ᱫᱟᱲᱮᱭᱟᱜ ᱠᱟᱱᱟ ᱵᱚᱱ᱾ ᱟᱨ ᱦᱚᱸᱜᱼᱚ ᱱᱚᱝᱠᱟ ᱵᱚᱭᱦᱟ ᱛᱟᱠᱚ ᱦᱚᱸ ᱚᱱᱠᱟ᱾ ᱛᱚ ᱵᱚᱭᱦᱟ, ᱢᱟᱥᱮ ᱞᱟᱹᱭ ᱢᱮ, ᱛᱮᱦᱮᱧ ᱱᱚᱣᱟ ᱠᱷᱮᱞᱟ ᱪᱮᱫ ᱞᱮᱠᱟᱢ ᱧᱮᱞ ᱮᱫᱟ? ᱮᱠᱫᱚᱢ ᱟᱹᱰᱤ ᱱᱟᱯᱟᱭ᱾ ᱟᱨ ᱱᱩᱠᱩ ᱵᱟᱨ ᱫᱚᱞ, ᱠᱟᱹᱥᱤᱵᱟᱹᱲᱤ ᱤᱭᱩᱱᱤᱭᱚᱱ FC ᱟᱨ ᱱᱩᱠᱩ ᱜᱨᱤᱱ ᱵᱷᱮᱞᱤ FC, ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱠᱩᱥᱤ ᱠᱚᱜᱼᱟ ᱵᱚᱞᱮ? ᱦᱮᱸ, ᱱᱩᱠᱩ ᱥᱟᱥᱟᱝ ᱠᱚ ᱤᱭᱟᱹ ᱞᱮᱱᱠᱷᱟᱱ ᱟᱹᱰᱤ ᱢᱚᱡᱽ ᱦᱩᱭ ᱠᱚᱜᱼᱟ᱾ ᱦᱳᱭ᱾ ᱥᱟᱥᱟᱝ ᱠᱚ ᱢᱟᱱᱮ ᱜᱨᱤᱱ ᱵᱷᱮᱞᱤ? ᱦᱮᱸ, ᱦᱮᱸ, ᱦᱮᱸ᱾ ᱟᱪᱪᱷᱟ᱾ ᱥᱟᱯᱳᱨᱴ ᱠᱟᱜ ᱠᱚᱣᱟᱞᱮ᱾ ᱟᱪᱪᱷᱟ, ᱴᱷᱤᱠ ᱜᱮᱭᱟ᱾ ᱟᱪᱪᱷᱟ᱾ ᱟᱨ ᱢᱚᱡᱽ ᱜᱮ ᱠᱷᱮᱞᱟᱣ ᱠᱟᱜᱼᱟ᱾ ᱦᱮᱸ, ᱦᱮᱸ᱾ ᱟᱫᱚ ᱱᱚᱝᱠᱟ ᱟᱹᱰᱤ ᱫᱩᱸᱜᱩᱫ ᱫᱩᱸᱜᱩᱫ ᱦᱚᱲ ᱥᱟᱹᱨᱤᱜᱮ ᱜᱚᱴᱟ ᱵᱮᱲᱦᱟᱭ ᱛᱮᱵᱚᱱ ᱧᱮᱞ ᱠᱚ ᱠᱷᱟᱱ᱾ ᱟᱫᱚ ᱱᱚᱝᱠᱟ ᱠᱷᱮᱞᱟ ᱦᱚᱸ ᱟᱹᱰᱤ ᱜᱷᱟᱴᱟᱢᱟᱨ ᱜᱮ ᱪᱟᱞᱟᱜ ᱠᱟᱱᱟ, ᱵᱚᱱ ᱧᱮᱞ ᱫᱟᱲᱮᱭᱟᱜ ᱠᱟᱱᱟ ᱵᱟᱱᱟᱨ ᱫᱚᱞ ᱨᱮᱱ ᱠᱚ ᱠᱩᱨᱩᱢᱩᱴᱩ ᱠᱟᱜᱼᱟ ᱣᱤᱱᱟᱨ ᱴᱤᱢ ᱦᱩᱭᱩᱜ ᱞᱟᱹᱜᱤᱫ ᱛᱮ᱾ ᱟᱫᱚ ᱧᱮᱞᱚᱜ ᱠᱟᱱ ᱜᱮᱭᱟ ᱱᱟᱦᱟᱜ ᱚᱠᱚᱭᱴᱟᱜ ᱚᱱᱟ ᱣᱤᱱᱟᱨ ᱴᱨᱚᱯᱷᱤ ᱠᱚ ᱤᱫᱤᱭᱮᱫᱟ᱾ ᱱᱚᱝᱠᱟ ᱟᱹᱰᱤ ᱜᱟᱫᱮᱞ ᱡᱟᱯᱟᱣᱨᱟ ᱜᱮ ᱦᱩᱭ ᱠᱟᱱᱟ ᱛᱮᱦᱮᱧᱟᱜ ᱱᱚᱣᱟ ᱚᱣᱟᱱ ᱰᱮ ᱱᱚᱠᱟᱣᱩᱴ ᱯᱷᱩᱴᱵᱚᱞ ᱴᱩᱨᱱᱟᱢᱮᱱᱴ ᱧᱮᱞ ᱫᱟᱲᱮᱭᱟᱜ ᱠᱟᱱᱟ᱾ ᱟᱨ ᱱᱩᱠᱩ ᱠᱚ ᱦᱩᱭᱩᱜ ᱠᱟᱱᱟ ᱥᱟᱥᱟᱝ ᱡᱟᱹᱨᱥᱤ ᱠᱚ ᱦᱚᱨᱚᱜ ᱠᱟᱜ, ᱩᱱᱠᱩ ᱫᱚ ᱜᱨᱤᱱ ᱵᱷᱮᱞᱤ FC ᱠᱟᱱᱟ ᱠᱚ, ᱟᱨ ᱚᱠᱚᱭ ᱫᱚ ᱦᱟᱹᱨᱭᱟᱹᱲ ᱢᱟᱪᱷᱟ ᱡᱟᱹᱨᱥᱤ ᱠᱚ ᱦᱚᱨᱚᱜ ᱠᱟᱜ, ᱩᱱᱠᱩ ᱫᱚ ᱠᱟᱹᱥᱤᱭᱟᱵᱟᱲᱤ ᱤᱭᱩᱱᱤᱭᱚᱱ FC᱾ ᱟᱨ ᱱᱩᱠᱩ ᱢᱮᱛᱟᱜ ᱢᱮ ᱥᱟᱥᱟᱝ ᱡᱟᱹᱨᱥᱤ, ᱢᱮᱛᱟᱜ ᱢᱮ ᱜᱨᱤᱱ ᱵᱷᱮᱞᱤ FC ᱫᱚ ᱢᱤᱫ ᱜᱳᱞ ᱛᱮᱠᱚ ᱞᱟᱦᱟᱭᱮᱱᱟ, ᱱᱤᱛ ᱜᱮᱠᱚ ᱜᱳᱞ ᱠᱮᱫᱟ ᱠᱚ᱾ ᱳ ᱦᱳ ᱦᱳ ᱦᱳ᱾ ᱜᱳᱞ ᱠᱮᱫᱟ ᱠᱚ᱾ ᱛᱚ 1-1 ᱠᱚᱣᱟᱜ ᱜᱳᱞ ᱥᱠᱳᱨ ᱦᱩᱭᱱᱟ᱾ ᱜᱨᱤᱱ ᱵᱷᱮᱞᱤ FC 1 ᱟᱨ ᱠᱟᱹᱥᱤᱭᱟᱵᱟᱲᱤ ᱤᱭᱩᱱᱤᱭᱚᱱ FC 1᱾ ᱥᱟᱹᱨᱤᱜᱮ, ᱚᱱᱮ ᱠᱚ ᱢᱮᱱᱟ, ᱟᱵᱚ ᱦᱚᱲ ᱦᱚᱯᱚᱱ ᱫᱚ ᱞᱟᱹᱭ ᱠᱚ ᱠᱟᱛᱷᱟ, ᱢᱟᱭᱟᱢ ᱨᱮᱜᱮ ᱨᱟᱹᱥᱠᱟᱹ᱾ ᱯᱷᱩᱴᱵᱚᱞ ᱠᱷᱮᱞᱟ ᱧᱮᱞ ᱞᱟᱹᱜᱤᱫ ᱦᱚᱸ ᱩᱱᱟᱹᱜ ᱨᱟᱹᱥᱠᱟᱹ ᱵᱚᱞᱮ᱾ ᱚᱱᱠᱟ ᱥᱟᱺᱜᱤᱧ ᱥᱟᱺᱜᱤᱧ ᱠᱷᱚᱱ ᱟᱹᱰᱤ ᱜᱟᱫᱮᱞ ᱦᱚᱲ ᱚᱱᱠᱟ ᱮᱱᱟᱱ ᱠᱷᱚᱱ ᱜᱚᱴᱟ ᱫᱤᱱ ᱢᱟᱱ ᱫᱩᱲᱩᱵ ᱟᱹᱭᱩᱵ ᱦᱩᱭᱱᱟ ᱟᱨ ᱱᱤᱛ ᱦᱟᱹᱵᱤᱡ ᱛᱮ ᱚᱱᱠᱟ ᱠᱚ ᱧᱮᱞ ᱠᱟᱱᱟ ᱟᱹᱰᱤ ᱥᱟᱺᱜᱤᱧ ᱥᱟᱺᱜᱤᱧ ᱠᱷᱚᱱ᱾ ᱠᱷᱮᱞᱟ ᱟᱹᱰᱤ ᱱᱟᱯᱟᱭ, ᱪᱮᱫ ᱞᱮᱠᱟᱧ ᱢᱮᱱ ᱞᱮᱫᱟ ᱢᱮᱱᱛᱮ ᱥᱟᱥᱟᱝ ᱠᱚ ᱜᱳᱞᱟ ᱟᱨ 5-2 ᱢᱤᱱᱤᱴ ᱯᱚᱨᱮ ᱠᱚ ᱜᱳᱞ ᱠᱮᱫᱟ, ᱟᱨ ᱚᱸᱰᱮ ᱠᱚ ᱜᱳᱞ ᱞᱟᱜᱟ ᱠᱮᱫᱟ 15 ᱱᱟᱢᱵᱟᱨ᱾ ᱟᱪᱪᱷᱟ, ᱟᱪᱪᱷᱟ᱾ ᱛᱚ ᱠᱷᱮᱞᱟ ᱟᱹᱰᱤ ᱢᱟᱡᱟ ᱛᱮ ᱪᱟᱞᱟᱜ ᱠᱟᱱᱟ, ᱢᱟᱡᱟ ᱪᱟᱞᱟᱜ ᱠᱟᱱᱟ᱾ ᱟᱹᱰᱤ ᱛᱟᱹᱯᱤᱥ ᱪᱟᱞᱟᱜ ᱠᱟᱱᱟ᱾ ᱟᱨ ᱵᱟᱝᱠᱷᱟᱱ ᱤᱧ ᱢᱮᱛᱟᱜ ᱠᱟᱱᱟ, ᱩᱴᱷᱟᱹᱣ ᱯᱮ, ᱩᱴᱷᱟᱹᱣ ᱯᱮ᱾ ᱟᱹᱰᱤ ᱥᱚᱨᱴ ᱯᱮ ᱠᱷᱮᱞᱟ ᱠᱮᱫᱟ, ᱫᱷᱟᱹᱭ᱾ ᱜᱳᱞ, ᱜᱳᱞ, ᱵᱟᱝ ᱜᱳᱞ᱾ ᱵᱚᱞ ᱦᱟᱸᱰᱮ ᱮᱢ ᱫᱟᱹᱲ ᱢᱮ, ᱦᱟᱸᱰᱮ ᱫᱟᱹᱲ ᱢᱮ, ᱦᱟᱸᱰᱮ᱾ ᱫᱟᱹᱲ ᱢᱮ, ᱫᱟᱹᱲ ᱢᱮ, ᱦᱟᱸᱰᱮ ᱯᱤᱪᱷᱮ᱾ ᱤᱫᱤ ᱢᱮ, ᱤᱫᱤ ᱢᱮ᱾ ᱥᱯᱤᱰ ᱧᱚᱜ ᱭᱟ᱾ ᱟᱨ ᱚᱱᱟ ᱞᱟᱹᱜᱤᱫ ᱦᱚᱸ ᱫᱮᱞᱟ ᱛᱟᱦᱮᱱ ᱠᱟᱱᱟ᱾ ᱡᱚᱛᱚ ᱫᱚᱨᱥᱚᱠ ᱠᱚ, ᱟᱞᱮ ᱮᱵᱷᱮᱱ ᱥᱴᱟᱨ ᱥᱤᱞᱯᱩᱨ ᱥᱮᱫ ᱠᱷᱚᱱ ᱟᱭᱢᱟ ᱢᱟᱱᱚᱛ ᱟᱨ ᱫᱩᱞᱟᱹᱲ ᱡᱚᱦᱟᱨ ᱞᱮ ᱮᱢᱟ ᱯᱮ ᱠᱟᱱᱟ᱾ ᱮᱱᱛᱮᱫ ᱪᱮᱫᱟᱜ ᱟᱹᱰᱤ ᱢᱚᱡᱽ, ᱟᱹᱰᱤ ᱨᱟᱹᱥᱠᱟᱹ, ᱟᱹᱰᱤ ᱥᱩᱞᱩᱠ, ᱢᱟᱱᱮ ᱚᱠᱟᱴᱟᱜ ᱮᱱᱮᱡ ᱦᱮᱯᱨᱟᱣ, ᱚᱱᱟᱨᱮ ᱛᱮᱦᱮᱧ ᱵᱚᱱ ᱧᱮᱞᱮᱫ ᱠᱟᱱᱟ, ᱚᱠᱟᱴᱟᱜ ᱛᱮᱦᱮᱧ ᱱᱩᱠᱩᱣᱟᱜ ᱟᱥ ᱡᱚᱝ ᱛᱟᱦᱮᱸ ᱠᱟᱱ ᱟᱴᱴᱤ ᱴᱤᱢ᱾ ᱛᱚ ᱜᱟᱛᱮ ᱠᱚ, ᱧᱮᱞ ᱠᱮᱫᱟ ᱵᱚᱱ ᱱᱚᱣᱟ ᱴᱨᱟᱭ ᱵᱨᱮᱠᱟᱨ ᱠᱤᱠ ᱛᱮᱫᱚ ᱜᱨᱤᱱ ᱵᱷᱮᱞᱤ FC ᱫᱚ ᱣᱤᱱᱟᱨ ᱴᱤᱢ ᱮ ᱦᱩᱭᱱᱟ᱾ ᱱᱩᱭ ᱫᱚ ᱵᱮᱥᱴ ᱯᱞᱮᱭᱟᱨ ᱪᱮᱫᱟᱜ ᱧᱩᱢᱩᱜᱚᱜ ᱠᱟᱱᱟ? ᱚᱱᱟ ᱨᱮᱭᱟᱜ ᱟᱥᱚᱞ ᱮᱱᱥᱟᱨ ᱫᱚ ᱱᱚᱣᱟ ᱠᱟᱱᱟ, ᱥᱮ ᱨᱚᱲ ᱫᱚ ᱱᱚᱣᱟ ᱠᱟᱱᱟ, ᱱᱩᱭ ᱫᱚ ᱛᱮᱦᱮᱧ ᱯᱞᱮᱭᱟᱨ ᱢᱮᱱᱛᱮ ᱯᱷᱮᱰ ᱮᱱᱟ᱾ ᱟᱨ ᱚᱱᱟ ᱞᱮᱠᱟᱛᱮ ᱮᱱᱮᱡ ᱮᱱᱟ᱾ ᱟᱭᱟᱜ ᱚᱠᱟᱴᱟᱜ ᱡᱟᱭᱜᱟ ᱨᱮ ᱛᱟᱦᱮᱸ ᱠᱟᱱ, ᱚᱱᱟ ᱵᱟᱭ ᱦᱟᱱᱛᱮ ᱱᱟᱛᱮ ᱫᱟᱲᱮᱭᱟᱜ ᱠᱟᱱᱟ᱾ ᱨᱟᱱᱤᱝ ᱥᱮᱫ ᱛᱮ, ᱫᱟᱹᱲ ᱥᱮᱫ ᱛᱮ, ᱚᱱᱟ ᱥᱮᱫ ᱛᱮᱦᱚᱸᱭ ᱥᱚᱨᱚᱥ ᱜᱮᱭᱟ, ᱟᱨ ᱢᱤᱫᱴᱮᱱ ᱵᱚᱞ ᱠᱤᱠ ᱥᱮᱫ ᱛᱮᱦᱚᱸ ᱥᱚᱨᱚᱥ ᱩᱛᱟᱹᱨ ᱜᱮᱭᱟᱭ᱾ ᱟᱨ ᱚᱱᱟ ᱞᱮᱠᱟᱛᱮ ᱟᱭᱟᱜ ᱚᱠᱟᱴᱟᱜ ᱫᱤᱞ ᱫᱟᱲᱮ, ᱥᱯᱳᱨᱴᱤᱝ ᱥᱯᱤᱨᱤᱴ, ᱚᱱᱟ ᱟᱭᱟᱜ ᱥᱚᱸᱜᱮ ᱨᱮ ᱵᱩᱡᱷᱟᱹᱣ ᱠᱮᱫ ᱥᱮᱫ ᱛᱮ ᱮᱱᱮᱡ ᱮ ᱢᱤᱞᱟᱹᱣ ᱠᱮᱫ ᱛᱮ ᱛᱮᱦᱮᱧ ᱱᱩᱭ ᱵᱮᱥᱴ ᱯᱞᱮᱭᱟᱨ ᱧᱩᱛᱩᱢᱮ ᱦᱟᱹᱨ ᱮᱱᱟ᱾ ᱢᱟ ᱡᱚᱛᱚ ᱠᱚ ᱡᱚᱦᱟᱨ᱾ ᱟᱭᱢᱟ ᱡᱚᱦᱟᱨ ᱵᱚᱱ ᱮᱢᱟᱣᱟᱭ ᱠᱟᱱᱟ ᱱᱚᱣᱟ ᱢᱮᱱ ᱚᱯᱷ the match ᱮ ᱮᱢ ᱦᱟᱹᱴᱤᱧ ᱠᱮᱫ᱾ ᱥᱚᱸᱜᱮ ᱛᱮ ᱱᱚᱣᱟ ᱨᱮ ᱢᱟᱱᱤ ᱯᱨᱟᱭᱤᱡᱽ ᱦᱚᱸ ᱢᱮᱱᱟᱜᱼᱟ᱾ ᱛᱮᱦᱮᱧ ᱯᱮ ᱦᱟᱨᱟᱣᱱᱟ, ᱚᱱᱟ ᱨᱮᱭᱟᱜ ᱨᱚᱲ ᱨᱩᱣᱟᱹᱲ ᱮᱢᱚᱜ ᱯᱮ᱾ ᱟᱞᱮᱭᱟᱜ ᱠᱷᱮᱞᱟ ᱟᱞᱮ ᱛᱮᱜᱮ ᱟᱞᱮ ᱞᱮ ᱵᱟᱹᱲᱤᱡ ᱠᱮᱫᱟ, ᱚᱱᱟᱛᱮ ᱟᱞᱮ ᱞᱮ ᱦᱟᱨᱟᱣ ᱦᱚᱪᱚᱭᱮᱱᱟ᱾ ᱵᱟᱯᱮ ᱜᱳᱞ ᱫᱟᱲᱮᱭᱟᱫᱟ, ᱟᱹᱰᱤ ᱪᱟᱱᱥ ᱛᱟᱦᱮᱸ ᱠᱟᱱ ᱛᱟᱯᱮᱭᱟ, ᱚᱱᱟ ᱛᱮᱯᱮ ᱦᱟᱨᱟᱣᱱᱟ᱾ ᱢᱟ ᱡᱚᱦᱟᱨ᱾ ᱠᱮᱯᱴᱮᱱ ᱢᱚᱦᱟᱥᱚᱭ ᱟᱛᱟᱝ ᱦᱟᱸᱜ᱾ ᱠᱮᱯᱴᱮᱱ ᱢᱚᱦᱟᱥᱚᱭ, ᱟᱢᱮᱢ ᱠᱩᱠᱞᱤ ᱦᱚᱪᱚ ᱠᱟᱱᱟ, ᱛᱮᱦᱮᱧ ᱱᱚᱣᱟ ᱯᱷᱟᱭᱱᱟᱞ ᱨᱮ ᱚᱠᱟᱴᱟᱜ ᱦᱤᱸᱥ ᱯᱮ ᱦᱟᱛᱟᱣ ᱞᱮᱫᱟ, ᱟᱯᱮ ᱯᱮ ᱡᱤᱛᱟᱹᱣ ᱮᱱᱟ, ᱟᱫᱚ ᱪᱮᱫ ᱠᱷᱟᱹᱛᱤᱨ ᱛᱮᱯᱮ ᱡᱤᱛᱟᱹᱣ ᱮᱱᱟ? ᱦᱳ ᱢᱚᱦᱟᱥᱚᱭ, ᱢᱟᱥᱮ ᱞᱟᱹᱭ ᱯᱮ᱾ ᱴᱷᱤᱠ ᱜᱮᱭᱟ, ᱱᱚᱰᱮ ᱟᱞᱮᱭᱟᱜ ᱠᱩᱞᱤ ᱛᱟᱦᱮᱱᱟ ᱡᱮ ᱟᱞᱮ ᱪᱮᱫ ᱤᱭᱟᱹ ᱛᱮᱞᱮ ᱡᱤᱛᱟᱹᱣ ᱮᱱᱟ᱾ ᱟᱫᱚ ᱟᱞᱮ ᱫᱚ ᱱᱚᱣᱟ ᱜᱨᱤᱱ ᱵᱷᱮᱞᱤ ᱤᱭᱩᱱᱟᱭᱴᱮᱰ FC ᱫᱚ ᱮᱠᱮᱱ ᱛᱤᱱᱟᱹᱜ ᱥᱤᱱᱤᱭᱟᱨ ᱥᱤᱱᱤᱭᱟᱨ ᱯᱞᱮᱭᱟᱨ ᱢᱮᱱᱟᱜ ᱠᱚᱣᱟ ᱱᱤᱭᱟᱹ ᱮᱞᱟᱠᱟ ᱨᱮᱱ, ᱡᱚᱛᱚ ᱥᱮᱞᱮᱠᱴ ᱠᱟᱛᱮ ᱞᱮ ᱠᱷᱮᱞᱟᱭᱟ᱾ ᱟᱫᱚ ᱢᱮᱱᱠᱷᱟᱱ ᱛᱤᱦᱤᱧ ᱫᱚ ᱡᱚᱛᱚ ᱫᱚ ᱦᱟᱸᱰᱮ ᱱᱟᱰᱮ ᱠᱷᱚᱱ ᱞᱮ ᱠᱷᱮᱞᱟ ᱠᱮᱫᱟ, ᱟᱫᱚ ᱮᱠᱮᱱ ᱡᱩᱱᱤᱭᱟᱨ ᱞᱮ ᱠᱷᱮᱞᱟ ᱠᱮᱫᱟ ᱛᱤᱦᱤᱧ ᱫᱚ᱾ ᱟᱫᱚ ᱮᱱᱦᱚᱸ ᱟᱞᱮᱭᱟᱜ ᱠᱩᱨᱩᱢᱩᱴᱩ ᱟᱨ ᱟᱞᱮᱭᱟᱜ ᱵᱷᱟᱭᱜᱚ ᱚᱱᱟ ᱢᱤᱞᱟᱹᱣ ᱦᱩᱭᱮᱱ ᱛᱮ ᱟᱞᱮ ᱛᱤᱦᱤᱧ ᱫᱚ ᱡᱤᱛᱟᱹᱣ ᱞᱮ ᱦᱟᱢᱮᱴ ᱫᱟᱲᱮᱭᱟᱫᱟ᱾ ᱢᱟ ᱡᱚᱦᱟᱨ᱾ ᱮᱱᱮᱡ ᱢᱤᱞᱟᱹᱣᱮᱱ ᱛᱟᱯᱮᱭᱟ, ᱚᱱᱟ ᱤᱭᱟᱹᱛᱮ ᱟᱹᱰᱤ ᱢᱚᱡᱽ ᱯᱮ ᱮᱱᱮᱡ ᱠᱟᱱᱛᱮ ᱯᱮ ᱡᱤᱛᱟᱹᱣ ᱮᱱᱟ᱾ ᱡᱚᱦᱟᱨ᱾